ᱡᱚᱦᱟᱨ ᱥᱟᱱᱟᱢ ᱤᱭᱩᱴᱩᱵᱽ ᱪᱮᱱᱮᱞ ᱨᱮᱱ ᱜᱟᱛᱮ ᱠᱚ, ᱵᱞᱚᱜ ᱵᱷᱤᱰᱤᱭᱳ ᱪᱮᱱᱮᱞ ᱠᱚ ᱜᱟᱛᱮ ᱠᱚ, ᱟᱨ ᱤᱭᱩᱴᱩᱵᱽ ᱧᱮᱧᱮᱞ ᱠᱚ, ᱥᱟᱵᱥᱠᱨᱟᱭᱵᱟᱨ ᱠᱚ, ᱟᱯᱮ ᱥᱮᱫ ᱠᱷᱚᱱ ᱱᱤᱭᱟᱹ ᱜᱮ ᱱᱮᱦᱚᱨ ᱢᱮᱱᱟᱜᱼᱟ ᱤᱧ ᱴᱷᱮᱱ, ᱡᱚ ᱠᱩᱱᱟᱞ ᱟᱨ ᱯᱨᱮᱢᱞᱚᱛᱟ ᱵᱟᱵᱚᱫ ᱪᱟᱞᱟᱜ ᱠᱟᱱ ᱱᱚᱣᱟ ᱵᱟᱨᱮᱛᱮ ᱡᱚ ᱵᱮᱴᱷᱚᱠ ᱤᱧ ᱫᱚᱦᱚ ᱞᱮᱫ, ᱚᱱᱟᱨᱮ ᱡᱚ ᱵᱮᱴᱷᱚᱠ ᱨᱮ ᱠᱩᱱᱟᱞ ᱵᱟᱭ ᱥᱮᱴᱮᱨ ᱞᱮᱱ, ᱟᱨ ᱡᱟᱦᱟᱸ ᱤᱧᱟᱹᱜ ᱵᱷᱤᱰᱤᱭᱳ ᱨᱮᱠᱚᱨᱰ ᱠᱟᱛᱮ ᱵᱷᱟᱭᱨᱟᱞ ᱟᱠᱟᱫ, ᱡᱚᱦᱟᱨ ᱴᱤᱵᱷᱤ ᱠᱮ ᱡᱟᱹᱨᱤᱭᱮ ᱟᱭᱢᱟ ᱠᱚᱯᱤ ᱠᱟᱛᱮ ᱠᱚ ᱤᱭᱟᱹ ᱠᱮᱫ, ᱡᱟᱦᱟᱸ ᱤᱧᱟᱹᱜ ᱨᱮᱠᱚᱨᱰᱤᱝ ᱮ ᱫᱚᱦᱚ ᱞᱮᱫ, ᱥᱟᱹᱨᱤᱜᱮ ᱚᱱᱟ ᱫᱚ ᱠᱩᱪ ᱫᱤᱱ ᱢᱟᱲᱟᱝ ᱨᱮᱭᱟᱜ ᱨᱮᱠᱚᱨᱰᱤᱝ ᱠᱟᱱ ᱛᱟᱹᱞᱤᱧᱟ, ᱛᱤᱦᱤᱧ ᱜᱟᱯᱟ ᱨᱮᱠᱚᱨᱰᱤᱝ ᱫᱚ ᱵᱟᱝ ᱠᱟᱱᱟ᱾ ᱚᱱᱟ ᱨᱮᱠᱚᱨᱰᱤᱝ ᱫᱚ ᱱᱚᱝᱠᱟ ᱦᱩᱭ ᱠᱟᱱᱟ, ᱡᱮᱭᱥᱮ ᱢᱟᱲᱟᱝ ᱨᱮ ᱠᱩᱱᱟᱞ ᱛᱟᱞᱮ ᱟᱹᱰᱤ ᱢᱚᱡᱽ ᱨᱮ ᱠᱟᱹᱢᱤ ᱠᱟᱱ ᱛᱟᱦᱮᱸᱱᱟ, ᱢᱚᱡᱽ ᱛᱮ ᱛᱟᱦᱮᱸ ᱠᱟᱱ ᱛᱟᱦᱮᱸᱱᱟ᱾ ᱯᱨᱮᱢᱞᱚᱛᱟ ᱵᱟᱨᱮᱛᱮ ᱠᱩᱞᱤᱭᱮᱫᱤᱧ ᱛᱟᱦᱮᱱᱟ, ᱚᱱᱟᱧ ᱞᱟᱹᱭ ᱠᱟᱣᱫᱮᱭᱟ ᱪᱮᱫ ᱠᱟᱱᱟ ᱵᱟᱝ ᱠᱟᱱᱟ᱾ ᱥᱟᱹᱨᱤ ᱡᱟᱦᱟᱸ ᱨᱮ ᱰᱟᱺᱜᱩᱣᱟᱹ ᱵᱤᱫᱟᱹᱞ ᱨᱮ ᱛᱟᱦᱮᱸ ᱨᱮ ᱡᱚ ᱜᱮ ᱪᱤᱠᱟ ᱠᱮᱫ ᱵᱟᱭ ᱪᱤᱠᱟ, ᱡᱟᱦᱟᱸ ᱛᱤᱱᱟᱹᱜ ᱠᱚᱲᱟ ᱥᱟᱶ ᱛᱮᱜᱮ ᱛᱟᱦᱮᱱ, ᱚᱱᱟ ᱢᱟᱭᱱᱮ ᱵᱟᱭ ᱫᱚᱦᱚᱭᱮᱫᱟ᱾ ᱟᱞᱮ ᱥᱮᱫᱟᱭ ᱨᱮ ᱡᱟᱛᱨᱟ ᱨᱮᱞᱮ ᱠᱟᱹᱢᱤ ᱠᱟᱱ ᱛᱟᱦᱮᱱᱟ, ᱢᱤᱫ ᱛᱮᱞᱮ ᱛᱟᱦᱮᱸ ᱠᱟᱱᱟ, ᱡᱟᱦᱟᱸᱭ ᱥᱚᱸᱜᱮ ᱛᱟᱦᱮᱸ ᱠᱟᱱᱟ, ᱚᱱᱟ ᱠᱷᱚᱱ ᱚᱠᱚᱭ ᱢᱟᱭᱱᱮ ᱵᱟᱭ ᱫᱚᱦᱚᱭᱮᱫᱟ᱾ ᱠᱩᱱᱟᱞ ᱦᱚᱸ ᱟᱞᱮ ᱯᱟᱸᱡᱟ ᱵᱟᱲᱟᱭᱮᱫ ᱛᱟᱦᱮᱱᱟ, ᱠᱷᱟᱹᱞᱤ ᱟᱞᱮ ᱥᱚᱸᱜᱮ ᱯᱟᱸᱡᱟ ᱵᱟᱲᱟᱭᱮᱫ ᱛᱟᱦᱮᱸ, ᱟᱞᱮ ᱥᱚᱸᱜᱮ ᱪᱮᱫ ᱪᱮᱠᱟ ᱵᱟᱭ ᱪᱮᱠᱟᱭ ᱛᱟᱦᱮᱸ ᱡᱟᱛᱨᱟ ᱴᱤᱢ ᱨᱮ᱾ ᱡᱟᱵ ᱧᱮᱞᱮ ᱠᱟᱱ ᱛᱟᱦᱮᱸ ᱜᱮ ᱱᱩᱭ ᱠᱩᱲᱤ ᱱᱚᱝᱠᱟᱱ ᱜᱮᱥᱮ ᱦᱟᱱᱠᱟᱱ ᱜᱮᱭᱟᱭ, ᱯᱷᱤᱨ ᱵᱷᱤ ᱤᱧᱟᱹᱜ ᱡᱟᱛᱨᱟ ᱮᱦᱚᱵ ᱠᱟᱛᱮ ᱦᱮᱡ ᱮᱱᱟ, ᱤᱧ ᱜᱮ ᱟᱹᱜᱩ ᱠᱮᱫᱮᱭᱟ ᱡᱟᱛᱨᱟ ᱨᱮ᱾ ᱡᱟᱛᱨᱟ ᱨᱮ ᱮᱦᱚᱵ ᱠᱮᱫᱟ, ᱦᱤᱨᱳ ᱦᱤᱨᱳ ᱧᱟᱢ ᱠᱮᱫᱮᱭᱟ, ᱯᱨᱮᱢᱞᱚᱛᱟ ᱜᱮ ᱛᱟᱦᱮᱸᱭᱮᱱᱟ᱾ ᱯᱷᱤᱨ ᱡᱟᱵᱮ ᱵᱟᱲᱟᱭ ᱠᱟᱱ ᱜᱮᱭᱟ ᱱᱩᱭ ᱠᱩᱲᱤ ᱱᱚᱝᱠᱟᱱ ᱜᱮᱭᱟ, ᱟᱨ ᱞᱟᱦᱟ ᱠᱷᱚᱱ ᱞᱟᱹᱭᱟᱭ ᱠᱟᱱ ᱜᱮᱭᱟ ᱱᱩᱭ ᱠᱩᱲᱤ ᱵᱟᱪᱪᱟᱱ ᱜᱮᱭᱟ, ᱠᱷᱟᱨᱟᱯ ᱜᱮᱭᱟ, ᱵᱟᱹᱲᱤᱡ ᱜᱮᱭᱟᱭ, ᱯᱷᱤᱨ ᱵᱷᱤ ᱟᱢ ᱪᱮᱫᱟᱜ ᱟᱢ ᱩᱱᱤ ᱯᱨᱚᱯᱳᱡᱽ ᱠᱮᱫᱮᱭᱟ? ᱪᱮᱫᱟᱜ ᱵᱚᱭᱯᱷᱨᱮᱱᱰ ᱜᱟᱨᱞᱯᱷᱨᱮᱱᱰ ᱵᱮᱱᱟᱣ ᱠᱟᱛᱮ ᱪᱮᱫᱟᱜ ᱟᱢᱮᱢ ᱟᱢᱟᱜ ᱚᱲᱟᱜ ᱮᱢ ᱤᱫᱤ ᱠᱮᱫᱮᱭᱟ? ᱟᱨ ᱟᱢᱟᱜ ᱚᱲᱟᱜ ᱨᱮ ᱤᱫᱤ ᱠᱟᱛᱮ ᱠᱩᱲᱤ ᱜᱤᱫᱽᱨᱟᱹ ᱠᱷᱩᱫᱟᱹ ᱨᱮ ᱥᱤᱸᱫᱩᱨ ᱠᱮᱫᱮᱭᱟᱢ, ᱥᱤᱸᱫᱩᱨ ᱠᱟᱛᱮ ᱜᱤᱫᱽᱨᱟᱹᱢ ᱡᱟᱱᱟᱢ ᱠᱮᱫᱮᱭᱟ᱾ ᱟᱨ ᱥᱟᱹᱨᱤᱜᱮ ᱱᱚᱣᱟ ᱟᱞᱮᱭᱟᱜ ᱠᱮᱢᱯ ᱨᱮ ᱛᱟᱦᱮᱸ ᱠᱟᱛᱮ ᱠᱩᱱᱟᱞ ᱵᱟᱥᱠᱮ ᱱᱩᱠᱤᱱ ᱛᱤᱱᱟᱹᱜ ᱞᱮ ᱢᱟᱱᱟᱭᱮᱫ ᱠᱤᱱ ᱛᱟᱦᱮᱱᱟ, ᱵᱟᱭ ᱢᱟᱱᱟᱜ ᱠᱟᱱ ᱛᱟᱦᱮᱱᱟ᱾ ᱚᱱᱟ ᱠᱟᱨᱚᱱ ᱛᱮ ᱠᱩᱲᱤ ᱜᱤᱫᱽᱨᱟᱹ ᱛᱷᱟᱯᱟ ᱦᱚᱸᱧ ᱛᱷᱟᱯᱟ ᱞᱮᱫᱮᱭᱟ᱾ ᱱᱚᱣᱟ 22 ᱛᱟᱹᱨᱤᱠᱷ ᱵᱮᱴᱷᱚᱠ ᱨᱮ ᱱᱚᱣᱟ ᱠᱟᱛᱷᱟ ᱦᱚᱸᱧ ᱡᱟᱹᱦᱤᱨ ᱠᱟᱜᱼᱟ᱾ ᱚᱱᱟ ᱵᱟᱫ ᱩᱱᱤ ᱵᱟᱭ ᱢᱟᱱᱟᱜ ᱠᱟᱱ ᱛᱮ ᱩᱱᱤ ᱢᱮᱱ ᱠᱮᱫᱟ, ᱠᱩᱲᱤᱭ ᱢᱮᱱ ᱛᱟᱦᱮᱱᱟ, "ᱤᱧ ᱫᱚ ᱠᱚᱲᱟᱢ ᱤᱢᱟᱹᱧ ᱠᱷᱟᱡ ᱜᱟᱹᱰᱤ ᱨᱤᱧ ᱛᱟᱦᱮᱸ, ᱡᱟᱛᱨᱟ ᱴᱤᱢ ᱨᱤᱧ ᱛᱟᱦᱮᱱᱟ, ᱟᱨ ᱵᱟᱝᱠᱷᱟᱱ ᱵᱟᱹᱧ ᱛᱟᱦᱮᱱᱟ᱾" ᱠᱩᱲᱤᱭᱟᱜ ᱦᱚᱸ ᱚᱱᱟ ᱯᱷᱟᱥᱴ ᱜᱟᱹᱞᱛᱤ ᱠᱩᱲᱤᱭᱟᱜ, ᱚᱱᱟᱧ ᱢᱟᱱᱟᱣ ᱠᱮᱫᱟ᱾ ᱞᱟᱥᱴ ᱨᱮ ᱠᱚᱲᱟ ᱡᱟᱵ ᱟᱢ ᱵᱟᱲᱟᱭ ᱜᱮᱭᱟᱢ ᱤᱧ ᱵᱟᱹᱦᱩ ᱚᱲᱟᱜ ᱨᱮ ᱢᱮᱱᱟᱭ ᱛᱤᱧᱟ, ᱢᱟᱫᱷᱩᱯᱩᱨ ᱨᱮ ᱱᱤᱡᱮᱨ ᱵᱟᱹᱦᱩ ᱢᱮᱱᱟᱭ ᱛᱟᱢᱟ, ᱵᱟᱹᱦᱩ ᱠᱩᱲᱤ ᱠᱮᱢᱯ ᱨᱮ ᱡᱚᱛᱚ ᱟᱹᱜᱩ ᱦᱚᱴᱚᱣᱟᱢ ᱠᱟᱱ ᱛᱟᱦᱮᱱᱟ, ᱯᱷᱤᱨ ᱵᱷᱤ ᱟᱢ ᱪᱮᱫᱟᱜ ᱱᱩᱭ ᱠᱩᱲᱤᱢ ᱯᱷᱟᱥᱟᱣ ᱯᱟᱴᱟᱣ ᱠᱮᱫᱮᱭᱟᱢ? ᱚᱱᱟ ᱠᱟᱨᱚᱱ ᱛᱮ ᱵᱚᱦᱚᱜ ᱮᱢ ᱯᱚᱥᱟᱜᱚᱜ ᱠᱟᱱᱟ᱾ ᱱᱚᱣᱟ ᱨᱮ ᱤᱧ ᱫᱚ ᱵᱟᱹᱧ ᱛᱟᱦᱮᱸ ᱠᱟᱱᱟ, ᱩᱱ ᱦᱤᱞᱳᱜ ᱟᱞᱮ ᱡᱟᱛᱨᱟ ᱢᱟᱹᱞᱤᱠ ᱵᱟᱞᱮ ᱛᱟᱦᱮᱸ ᱠᱟᱱᱟ, ᱰᱟᱱᱥᱟᱨ ᱜᱤᱫᱽᱨᱟᱹ ᱠᱚ ᱧᱮᱞ ᱠᱮᱫ ᱢᱮᱭᱟ᱾ ᱟᱨ ᱯᱷᱤᱨ ᱵᱷᱤ, ᱟᱨ ᱱᱤᱛᱚᱜ ᱡᱟᱵ ᱜᱤᱫᱽᱨᱟᱹ ᱵᱮᱱ ᱡᱟᱱᱟᱢ ᱠᱮᱫᱮᱭᱟ ᱡᱟᱛᱨᱟ ᱴᱤᱢ ᱦᱟᱱᱛᱮ ᱱᱟᱛᱮ ᱠᱟᱛᱮ, ᱟᱨ ᱱᱤᱛ ᱫᱚ ᱢᱮᱱᱫᱟ ᱵᱚᱞᱮ ᱤᱧ ᱜᱤᱫᱽᱨᱟᱹᱭ ᱵᱟᱝ ᱠᱟᱱᱟ, ᱦᱟᱱᱛᱮ ᱟᱢ ᱛᱮᱜᱮ ᱠᱷᱩᱫ ᱮᱢ ᱢᱮᱱ ᱠᱟᱜᱼᱟ, DNA test ᱮᱢ ᱢᱮᱱ ᱠᱟᱜᱼᱟ, ᱟᱨ ᱱᱚᱛᱮ DNA test ᱵᱟᱝ ᱦᱤᱡᱩᱜ ᱠᱟᱱᱟ, ᱵᱟᱝ ᱜᱟᱞᱢᱟᱨᱟᱜ ᱠᱟᱱᱟ᱾ ᱱᱤᱛᱚᱜ ᱟᱢ ᱵᱟᱪᱷᱟᱣ ᱞᱟᱹᱜᱤᱫ ᱤᱧ ᱫᱚ ᱟᱯᱱᱟᱨ ᱞᱮᱠᱟᱧ ᱢᱟᱱᱟᱣ ᱠᱟᱛᱮ ᱪᱩᱯᱠᱮ ᱠᱟᱛᱷᱟᱧ ᱞᱟᱹᱭᱟᱫ ᱢᱮᱭᱟ, ᱨᱮᱠᱚᱨᱰ ᱠᱟᱛᱮ ᱤᱧ ᱵᱷᱟᱭᱨᱟᱞ ᱠᱤᱫᱤᱧᱟ᱾ ᱪᱮᱫ ᱵᱚᱞᱮᱢ ᱥᱟᱵᱤᱛ ᱫᱟ ᱵᱚᱞᱮ ᱤᱧ ᱵᱟᱹᱲᱤᱡ ᱜᱤᱭᱟᱹᱧ ᱵᱚᱞᱮ? ᱤᱧ ᱫᱚ ᱵᱚᱞᱮ ᱪᱮᱫ ᱡᱚᱛᱚ ᱥᱟᱵᱤᱛ ᱮᱢ ᱫᱟᱲᱮᱭᱟᱢᱟ, ᱚᱠᱟ ᱠᱚᱨᱮ ᱪᱮᱫ ᱮᱢ ᱪᱮᱠᱟᱣ ᱠᱟᱜ, ᱛᱤᱨᱮ ᱜᱤᱫᱽᱨᱟᱹ ᱵᱮᱱ ᱧᱟᱢ ᱠᱟᱫᱟ, ᱡᱚᱛᱚᱧ ᱮᱢ ᱫᱟᱲᱮᱭᱟᱢᱟ ᱠᱩᱱᱟᱞ ᱵᱟᱹᱵᱩ᱾ ᱤᱧ ᱫᱚ ᱟᱢ ᱠᱷᱟᱹᱛᱤᱨ ᱤᱧᱟᱹᱜ ᱠᱟᱛᱷᱟ ᱪᱮᱫ ᱵᱚᱞᱮ ᱨᱮᱠᱚᱨᱰ ᱠᱟᱛᱮ ᱤᱧᱮᱢ ᱵᱟᱫᱱᱟᱢᱤᱧᱟ? ᱪᱮᱫ ᱟᱢ ᱠᱷᱩᱫ ᱮᱢ ᱯᱷᱟᱥᱟᱣ ᱠᱟᱱᱟ? ᱛᱤᱱᱟᱹᱜ ᱰᱷᱮᱨ ᱪᱮᱫ ᱮᱢ ᱪᱤᱠᱟᱹᱭᱮᱫᱟ? ᱴᱷᱤᱠ ᱜᱮᱭᱟ, ᱩᱱᱤ ᱡᱟᱦᱟᱸ ᱛᱤᱱᱟᱹᱜ ᱜᱮ ᱡᱟᱶᱟᱭᱮᱱᱟ ᱰᱟᱺᱜᱩᱣᱟᱹ ᱵᱤᱫᱟᱹᱞ ᱨᱮ, ᱟᱢ ᱦᱚᱸ ᱡᱟᱦᱟᱸ ᱛᱤᱱᱟᱹᱜ ᱜᱮ ᱡᱟᱶᱟᱭᱮᱱᱟ ᱰᱟᱺᱜᱩᱣᱟᱹ ᱵᱤᱫᱟᱹᱞ ᱨᱮ, ᱞᱮᱠᱤᱱ ᱟᱢ ᱟᱹᱜᱩ ᱠᱟᱛᱮ ᱥᱤᱸᱫᱩᱨ ᱠᱮᱫᱮᱭᱟ, ᱟᱨ ᱜᱤᱫᱽᱨᱟᱹᱭ ᱡᱟᱱᱟᱢᱮᱱ ᱠᱷᱟᱱ ᱱᱤᱛ ᱫᱚ ᱢᱮᱱᱫᱟ ᱵᱚᱞᱮ ᱤᱧ ᱫᱚ ᱵᱟᱝ ᱠᱟᱹᱱᱟᱹᱧ, ᱵᱤᱴᱤ ᱵᱟᱹᱫᱤ ᱵᱟᱝ ᱠᱟᱱᱟ᱾ DNA test ᱢᱮ, ᱟᱨ ᱜᱤᱫᱽᱨᱟᱹ ᱥᱟᱠᱟᱞ ᱦᱚᱸ ᱧᱮᱞ ᱢᱮ ᱚᱠᱚᱭ ᱨᱮᱱ ᱠᱟᱱᱟᱭ᱾ ᱟᱯᱮ ᱟᱛᱳ ᱨᱮᱱ ᱠᱷᱩᱫ ᱠᱚ ᱞᱟᱹᱭ ᱫᱟᱲᱮᱭᱟᱜ ᱠᱟᱱᱟ ᱱᱚᱣᱟ ᱠᱟᱛᱷᱟ᱾ ᱟᱨ ᱵᱟᱢ ᱯᱟᱹᱛᱭᱟᱹᱜ ᱠᱷᱟᱱ ᱢᱟ ᱟᱯᱮ ᱟᱛᱳ ᱨᱮᱜᱮ ᱵᱮᱴᱷᱮᱠ ᱫᱚᱦᱚᱭ ᱢᱮ᱾ ᱟᱢ ᱛᱤᱱᱟᱹᱜ ᱠᱩᱲᱤᱢ ᱤᱫᱤ ᱟᱠᱟᱫ ᱠᱚᱣᱟ, ᱚᱠᱚᱭ ᱠᱩᱲᱤᱢ ᱟᱹᱜᱩ ᱟᱠᱟᱫ ᱠᱚᱣᱟ, ᱟᱢ ᱜᱮᱢ ᱞᱟᱹᱭ ᱠᱮᱭᱟ᱾ ᱟᱨ ᱡᱟᱵ ᱤᱧ ᱫᱚ ᱟᱢᱤᱧ ᱥᱟᱯᱳᱨᱴ ᱮᱫᱟ, ᱪᱩᱯᱠᱮ ᱠᱟᱛᱷᱟᱧ ᱞᱟᱹᱭᱟᱫ ᱢᱮᱭᱟ, ᱱᱚᱣᱟ ᱠᱚ ᱛᱚ ᱨᱮᱠᱚᱨᱰ ᱠᱟᱛᱮ ᱵᱷᱟᱭᱨᱟᱞ ᱨᱮᱭᱟᱜ ᱠᱟᱛᱷᱟ ᱠᱟᱱᱟ᱾ ᱟᱢ ᱠᱷᱩᱫ ᱮᱢ ᱯᱷᱟᱸᱥᱟᱜ ᱠᱟᱱᱟ, ᱟᱢ ᱫᱚ ᱦᱟᱱᱟ ᱱᱚᱣᱟ᱾ ᱟᱨ ᱱᱤᱭᱟᱹ ᱦᱚᱸ ᱟᱜᱟᱨ ᱡᱩᱫᱤ ᱱᱚᱣᱟ ᱠᱟᱛᱷᱟᱢ ᱮᱦᱚᱵ ᱠᱷᱟᱱ, ᱱᱚᱣᱟ ᱟᱨᱦᱚᱸᱧ ᱮᱦᱚᱵ ᱛᱟᱢᱟ᱾ ᱠᱟᱲᱚ ᱠᱩᱭᱞᱤ ᱯᱷᱤᱞᱢ ᱥᱩᱴᱤᱝ ᱨᱮ ᱥᱟᱹᱨᱤ ᱜᱮ ᱯᱨᱮᱢᱞᱚᱛᱟ ᱜᱟᱹᱰᱤ ᱞᱮ ᱠᱟᱛᱮᱢ ᱪᱟᱞᱟᱣ ᱠᱟᱱᱟ ᱟᱢ᱾ ᱠᱷᱩᱫ ᱚᱱᱟ ᱜᱟᱹᱰᱤ ᱛᱮ ᱤᱧ ᱦᱚᱸᱢ ᱟᱹᱜᱩ ᱛᱚᱨᱟᱣ ᱠᱟᱹᱫᱤᱧᱟ᱾ ᱯᱚᱭᱥᱟ ᱵᱮᱱ ᱪᱮᱠᱟᱣ ᱠᱟᱱᱟ ᱵᱟᱹᱧ ᱧᱮᱞ ᱟᱠᱟᱫ ᱛᱟᱢᱟ, ᱞᱮᱠᱤᱱ ᱠᱟᱲᱚ ᱠᱩᱭᱞᱤ ᱥᱩᱴᱤᱝ ᱨᱮ ᱯᱨᱮᱢᱞᱚᱛᱟ ᱜᱟᱹᱰᱤᱢ ᱤᱫᱤ ᱠᱟᱜ ᱥᱮ ᱵᱟᱢ ᱤᱫᱤ ᱠᱟᱜ, ᱠᱷᱩᱫ ᱟᱢ ᱜᱮ ᱞᱟᱹᱭ ᱢᱮ ᱢᱟ᱾ ᱠᱟᱲᱚ ᱠᱩᱭᱞᱤ ᱯᱷᱤᱞᱢ ᱥᱩᱴᱤᱝ ᱨᱮ ᱯᱨᱮᱢᱞᱚᱛᱟ ᱟᱞᱴᱳ ᱜᱟᱹᱰᱤᱢ ᱤᱫᱤ ᱠᱟᱜᱼᱟ᱾ ᱰᱟᱺᱜᱩᱣᱟᱹ ᱵᱤᱫᱟᱹᱞ ᱨᱮ ᱡᱟᱦᱟᱸ ᱜᱮ ᱪᱤᱠᱟ ᱠᱮᱫ, ᱡᱟᱦᱟᱸ ᱨᱮᱜᱮ ᱛᱟᱦᱮᱱ ᱵᱟᱭ ᱛᱟᱦᱮᱱ, ᱛᱤᱱᱟᱹᱜ ᱠᱚᱲᱟ ᱥᱚᱸᱜᱮ ᱪᱟᱞᱟᱣ, ᱚᱱᱟ ᱠᱚ ᱢᱚᱛᱞᱚᱵ ᱵᱟᱹᱱᱩᱜᱼᱟ᱾ ᱟᱢ ᱟᱹᱜᱩ ᱠᱟᱛᱮ ᱜᱤᱫᱽᱨᱟᱹᱢ ᱡᱟᱱᱟᱢ ᱠᱮᱫᱮᱭᱟ, ᱟᱫᱚ ᱟᱢᱨᱮᱱ ᱜᱤᱫᱽᱨᱟᱹ ᱠᱟᱱᱟᱭ ᱱᱤᱛᱚᱜ ᱟᱢ ᱱᱚᱣᱟ DNA ᱥᱮ ᱡᱟᱦᱟᱸᱭ ᱜᱮ ᱡᱟᱨᱣᱟ ᱠᱚ ᱢᱮᱱᱟᱜᱼᱟ᱾ ᱟᱨ ᱤᱧ ᱫᱚ ᱪᱮᱫ ᱤᱧ ᱨᱚᱲᱟ, ᱟᱨᱦᱚᱸ ᱟᱵᱚᱨᱮᱱ ᱛᱤᱱᱟᱹᱜ ᱠᱮᱢᱯ ᱨᱮᱠᱚ ᱛᱟᱦᱮᱸ ᱞᱮᱱᱟ, ᱰᱟᱱᱥ ᱜᱤᱫᱽᱨᱟᱹ, ᱰᱟᱱᱥ ᱢᱟᱥᱴᱟᱨ, ᱟᱨ ᱠᱚ ᱛᱟᱦᱮᱸ ᱮᱠᱴᱚᱨ, ᱩᱱᱠᱩ ᱦᱚᱸᱠᱚ ᱞᱟᱹᱭ ᱫᱟᱲᱮᱭᱟᱜᱼᱟ᱾ ᱟᱨ ᱢᱟ ᱚᱱᱟ ᱵᱚᱱ ᱫᱚᱦᱚᱭᱟ, ᱵᱟᱝ, ᱱᱚᱣᱟ ᱨᱮ ᱵᱮᱴᱷᱮᱠ ᱵᱚᱱ ᱫᱚᱦᱚᱭᱟ᱾ ᱪᱮᱫᱟᱜ? ᱟᱢ ᱢᱤᱫᱴᱮᱡ ᱡᱮ ᱛᱟᱢ, ᱟᱢᱟᱜ ᱠᱟᱛᱷᱟ ᱡᱚ ᱠᱟᱱᱟ ᱵᱟᱝ ᱠᱟᱱᱟ, ᱜᱩᱯᱛ ᱠᱟᱛᱷᱟ ᱥᱳᱥᱟᱞ ᱢᱤᱰᱤᱭᱟ ᱨᱮ ᱟᱵᱮᱱ ᱵᱮᱱ ᱩᱰᱩᱠ ᱞᱟᱦᱟ ᱠᱮᱫᱟ᱾ ᱛᱟᱨᱯᱚᱨᱮ ᱤᱧ ᱩᱰᱩᱠ ᱮᱱ ᱠᱷᱟᱱ ᱤᱧ ᱫᱚ ᱵᱚᱞᱮ ᱤᱧ ᱵᱮᱴᱷᱮᱠ ᱤᱧ ᱫᱚᱦᱚ ᱠᱮᱫ ᱠᱟᱨᱚᱱ ᱛᱮ ᱤᱧ ᱩᱯᱚᱨ ᱟᱢ ᱠᱤᱪᱟᱹᱲᱮᱢ ᱩᱪᱷᱟᱹᱞ ᱠᱮᱫᱟ, ᱵᱚᱞᱮ ᱱᱩᱭ ᱜᱮ ᱤᱧᱮᱢ ᱯᱷᱟᱥᱟᱣ ᱠᱮᱫᱤᱧᱟ, ᱩᱱᱠᱩ ᱩᱯᱚᱨ ᱯᱮᱦᱞᱮ ᱨᱮᱠᱚᱨᱰ ᱩᱰᱩᱠ ᱮᱢ ᱠᱟᱛᱮ᱾ ᱟᱹᱰᱤ ᱢᱚᱡᱽ ᱴᱷᱤᱠ ᱠᱳᱭ ᱠᱟᱛᱷᱟ ᱵᱟᱝ ᱠᱟᱱᱟ᱾ ᱱᱚᱣᱟ ᱨᱮᱜᱮ ᱥᱳᱥᱟᱞ ᱢᱤᱰᱤᱭᱟ ᱡᱟᱹᱨᱤᱭᱮ ᱢᱟ ᱩᱱᱠᱩ ᱠᱚ ᱯᱷᱮᱥᱞᱟᱭᱟ, ᱟᱨ ᱢᱟ ᱩᱱᱠᱩ ᱥᱳᱥᱟᱞ ᱢᱤᱰᱤᱭᱟ ᱡᱚᱛᱚ ᱠᱚ ᱡᱟᱨᱣᱟ ᱢᱟ ᱟᱨ ᱠᱚ ᱠᱩᱞᱤᱭᱤᱧ ᱢᱟ, ᱤᱧ ᱟᱵᱮᱱᱟᱜ ᱥᱟᱱᱟᱢ ᱠᱟᱛᱷᱟᱧ ᱵᱷᱟᱰᱟ ᱯᱷᱳᱲ ᱛᱟᱵᱮᱱᱟ, ᱪᱮᱫ ᱠᱟᱱᱟ ᱵᱟᱝ ᱠᱟᱱᱟ᱾ ᱟᱨ ᱵᱟᱝᱠᱷᱟᱱ ᱱᱚᱣᱟ ᱥᱳᱥᱟᱞ ᱢᱤᱰᱤᱭᱟ ᱫᱚ ᱩᱰᱩᱠ ᱫᱚᱨᱠᱟᱨ ᱵᱟᱝ ᱛᱟᱦᱮᱸ ᱠᱟᱱ ᱛᱟᱵᱮᱱᱟ, ᱵᱟᱵᱮᱱ ᱩᱰᱩᱠ ᱠᱮᱭᱟ᱾ ᱟᱢ ᱤᱧᱟᱹᱜ ᱞᱟᱦᱟ ᱨᱮᱠᱚᱨᱰ ᱟᱢ ᱪᱩᱯ ᱠᱟᱛᱮ ᱟᱢ ᱵᱟᱪᱷᱱᱟᱜ ᱠᱷᱟᱹᱛᱤᱨ ᱛᱮ ᱟᱢ ᱩᱱᱠᱩ ᱡᱚᱦᱟᱨ ᱴᱤᱵᱷᱤᱢ ᱮᱢᱟ ᱫᱮᱭᱟ, ᱡᱚᱦᱟᱨ ᱴᱤᱵᱷᱤ ᱞᱮᱠᱟ ᱮᱴᱟᱜ ᱠᱚ ᱠᱚᱯᱤ ᱠᱟᱛᱮ ᱠᱚ ᱟᱲᱟᱜ ᱠᱟᱜ ᱱᱤᱛᱚᱜ᱾ ᱟᱨ ᱨᱟᱦᱤ ᱵᱟᱛ ᱱᱩᱭ ᱵᱤᱨᱟᱞ ᱥᱟᱱᱛᱟᱞ, ᱵᱤᱨᱟᱞ ᱨᱟᱡᱮᱥ, ᱡᱟᱦᱟᱸ ᱪᱮᱱᱮᱞ ᱠᱟᱱ ᱛᱟᱭ, ᱩᱱᱤ ᱵᱟᱹᱵᱩ ᱤᱧ ᱫᱚ ᱫᱷᱟᱢᱠᱤ ᱵᱟᱹᱧ ᱮᱢ ᱠᱟᱣᱫᱮᱭᱟ᱾ ᱚᱸᱰᱮ ᱚᱠᱚᱭ ᱠᱚ ᱠᱚᱢᱮᱱᱴ ᱠᱚ ᱚᱞ ᱠᱟᱣᱫᱮᱭᱟ, ᱟᱭᱢᱟ ᱦᱚᱲ ᱠᱚᱢᱮᱱᱴ ᱠᱚ ᱚᱞ ᱠᱟᱣᱫᱟ, ᱠᱚᱢᱮᱱᱴ ᱚᱞ ᱠᱟᱛᱮ ᱤᱧ ᱦᱚᱸ ᱚᱱᱟ ᱜᱤᱧ ᱢᱮᱱ ᱠᱟᱣᱫᱮᱭᱟ, ᱵᱟᱹᱵᱩ ᱡᱟ ᱰᱤᱞᱤᱴ ᱠᱚ ᱢᱮᱛᱟᱢ ᱠᱷᱟᱱ ᱪᱮᱫᱟᱜ ᱵᱟᱢ ᱰᱤᱞᱤᱴ ᱫᱟ? ᱚᱱᱟᱧ ᱢᱮᱱ ᱠᱟᱣᱫᱟ, ᱯᱷᱤᱨ ᱢᱮᱱᱫᱟ ᱪᱮᱱᱮᱞ ᱰᱤᱞᱤᱴ ᱫᱚ ᱵᱟᱞᱮ ᱢᱮᱱ ᱠᱟᱜ ᱢᱮᱭᱟ, ᱚᱱᱟ ᱨᱮᱠᱚᱨᱰᱤᱝ ᱵᱷᱤᱰᱤᱭᱳ ᱰᱤᱞᱤᱴ ᱞᱮ ᱢᱮᱱ ᱠᱟᱜ ᱢᱮᱭᱟ᱾ ᱟᱨ ᱢᱮᱱᱫᱟ ᱫᱷᱟᱢᱠᱤ ᱤᱢᱟᱹᱧ ᱠᱟᱱᱟ᱾ ᱫᱷᱟᱢᱠᱤ ᱨᱮᱭᱟᱜ ᱠᱟᱛᱷᱟ ᱵᱟᱝ ᱠᱟᱱᱟ, ᱪᱮᱱᱮᱞ ᱥᱟᱹᱨᱤ ᱜᱮ ᱤᱧ ᱵᱟᱵᱟ ᱤᱭᱩᱴᱩᱵᱽ ᱪᱮᱱᱮᱞ ᱫᱚ ᱵᱟᱝ ᱠᱟᱱᱟ, ᱟᱯᱱᱟ ᱟᱯᱱᱤ ᱡᱟᱦᱟᱸᱭ ᱵᱚᱱ ᱠᱷᱩᱞᱟᱹᱣ ᱟᱠᱟᱫ, ᱤᱧᱟᱹᱜ ᱫᱚ ᱵᱟᱝ ᱠᱟᱱᱟ᱾ ᱴᱷᱤᱠ ᱜᱮᱭᱟ, ᱟᱢ ᱫᱚ ᱠᱷᱟᱹᱞᱤ ᱚᱱᱟ ᱤᱭᱟᱹ ᱰᱤᱞᱤᱴ ᱠᱚ ᱢᱮᱱ ᱠᱟᱜ ᱢᱮᱭᱟ, ᱨᱮᱠᱚᱨᱰᱤᱝ ᱰᱤᱞᱤᱴ ᱠᱚ ᱢᱮᱱ ᱠᱟᱜ ᱢᱮᱭᱟ, ᱟᱢᱟᱜ ᱪᱮᱱᱮᱞ ᱰᱤᱞᱤᱴ ᱫᱚ ᱵᱟᱞᱮ ᱢᱮᱱ ᱠᱟᱜ ᱢᱮᱭᱟ᱾ ᱟᱨ ᱚᱱᱟ ᱨᱮᱦᱚᱸ ᱚᱠᱚᱭ ᱢᱮᱱ ᱠᱟᱜ ᱢᱮ ᱵᱚᱞᱚᱠᱚᱜ ᱛᱟᱢᱟ, ᱟᱫᱚ ᱯᱷᱤᱨ ᱤᱧ ᱫᱚ ᱪᱮᱫᱟᱜ ᱤᱧ ᱢᱮᱛᱟᱢ ᱠᱟᱱᱟ? ᱤᱧ ᱫᱚ ᱪᱮᱫᱟᱜ ᱮᱢ ᱢᱤᱛᱟᱹᱧ ᱠᱟᱱᱟ? ᱤᱱᱟᱹ ᱢᱮᱱ ᱠᱟᱛᱮ ᱜᱮ ᱢᱟᱧ ᱱᱚᱰᱮ ᱜᱤᱧ ᱡᱚᱦᱟᱨ ᱮᱫᱟ᱾ ᱢᱟ ᱱᱚᱣᱟ ᱪᱮᱫ ᱠᱟᱱᱟ ᱵᱟᱝ ᱠᱟᱱᱟ ᱵᱚᱱ ᱧᱮᱞ᱾